ᱢᱤᱫᱴᱟᱝ ᱤᱧ ᱩᱫᱩᱜ ᱟᱯᱮ ᱠᱟᱱᱟ, ᱡᱟᱦᱟᱸ ᱫᱚ ᱰᱤᱥᱴᱨᱤᱠᱴ ᱢᱤᱱᱟᱨᱟᱞ ᱯᱷᱟᱱᱰ ᱨᱮᱱᱟᱜ ᱴᱟᱠᱟ ᱚᱠᱟ ᱞᱮᱠᱟ ᱠᱚ ᱦᱚᱲᱚᱯ ᱪᱟᱵᱟᱭᱮᱜᱼᱟ, ᱚᱠᱟ ᱞᱮᱠᱟ ᱵᱮᱠᱟᱨ ᱵᱚᱨᱵᱟᱫᱮᱜᱼᱟ ᱠᱚ, ᱚᱠᱟ ᱞᱮᱠᱟ ᱱᱚᱣᱟ ᱨᱮᱱᱟᱜ ᱢᱤᱫᱴᱟᱝ ᱡᱚᱞᱚᱱᱛᱟ ᱡᱤᱛᱟ ᱡᱟᱜᱽᱛᱟ ᱥᱟᱹᱵᱩᱫ ᱤᱧ ᱫᱮᱠᱷᱟᱣ ᱟᱯᱮ ᱠᱟᱱᱟ᱾ ᱱᱚᱰᱮ ᱠᱚ ᱵᱮᱱᱟᱣ ᱟᱠᱟᱫ ᱜᱨᱟᱢᱤᱬ ᱩᱫᱽᱫᱟᱱ, ᱢᱮᱱᱫᱚ ᱟᱹᱛᱩ ᱨᱮ ᱢᱤᱫᱴᱟᱝ ᱦᱩᱰᱤᱧ ᱯᱟᱨᱠ ᱞᱮᱠᱟ ᱠᱚ ᱵᱮᱱᱟᱣ ᱟᱠᱟᱫ, ᱡᱟᱦᱟᱸ ᱨᱮᱱᱟᱜ ᱚᱵᱚᱥᱛᱟ ᱴᱷᱤᱠ ᱵᱟᱹᱱᱩᱜ ᱟᱠᱟᱫᱼᱟ᱾ 2022-23 ᱨᱮ ᱵᱮᱱᱟᱣ ᱟᱠᱟᱱᱟ, ᱢᱟᱱᱮ 22-23 ᱨᱮᱱᱟᱝ ᱯᱩᱭᱥᱟᱹ ᱠᱟᱱᱟ, ᱟᱨ 33 ᱞᱟᱠᱷ ᱴᱟᱠᱟ ᱱᱚᱰᱮ ᱠᱚ ᱠᱷᱚᱨᱪᱟ ᱟᱠᱟᱫᱼᱟ DMF fund ᱠᱷᱚᱱᱟᱜ, ᱡᱟᱦᱟᱸ ᱫᱚ ᱠᱷᱚᱱᱤ ᱠᱷᱚᱱ ᱦᱤᱡᱩᱜ ᱠᱟᱱ DMF fund. ᱚᱱᱟ DMF fund ᱫᱚ ᱡᱤᱞᱟ ᱨᱮᱱᱟᱝ ᱪᱮ ᱰᱤᱥᱴᱨᱤᱠᱴ ᱨᱮᱱᱟᱝ ᱢᱤᱫᱴᱟᱝ ᱩᱛᱱᱟᱹᱣ ᱞᱟᱹᱜᱤᱫ ᱠᱟᱹᱢᱤ ᱨᱮ ᱞᱟᱜᱟᱣ ᱨᱮᱱᱟᱜ ᱠᱟᱛᱷᱟ᱾ ᱚᱠᱟᱨᱮ ᱫᱟᱜ ᱵᱟᱠᱚ ᱧᱟᱢᱮᱜᱼᱟ, ᱫᱟᱜ ᱮ ᱮᱢᱟ ᱠᱚᱣᱟ, ᱚᱠᱟᱨᱮ ᱥᱠᱩᱞᱮ ᱵᱮᱱᱟᱣ ᱟᱠᱚᱣᱟ, ᱚᱠᱟᱨᱮ ᱢᱟᱱᱮ ᱢᱮᱰᱤᱠᱮᱞ ᱯᱷᱮᱥᱤᱞᱤᱴᱤ ᱠᱚᱨᱟᱣᱟᱭ᱾ ᱢᱮᱱᱠᱷᱟᱱ ᱱᱚᱰᱮ 33 ᱞᱟᱠᱷ ᱴᱟᱠᱟ ᱚᱠᱟ ᱞᱮᱠᱟ ᱠᱚ ᱵᱚᱨᱵᱟᱫ ᱜᱤᱰᱤ ᱟᱠᱟᱫ, ᱟᱯᱮᱧ ᱫᱮᱠᱷᱟᱣ ᱟᱯᱮ ᱠᱟᱱᱟ ᱱᱚᱣᱟ ᱵᱷᱤᱛᱤᱨ ᱨᱮ᱾ ᱱᱚᱰᱮ ᱢᱤᱫᱴᱟᱝ, ᱱᱚᱣᱟ ᱵᱷᱤᱛᱤᱨ ᱨᱮ ᱢᱤᱫᱴᱟᱝ ᱥᱮᱛᱟᱦᱟᱜ ᱯᱚᱨᱤᱵᱟᱨ ᱛᱟᱦᱮᱱ ᱠᱟᱱᱟ᱾ ᱥᱮᱛᱟᱦᱟᱜ ᱯᱚᱨᱤᱵᱟᱨ ᱛᱟᱦᱮᱱ ᱠᱟᱱᱟ ᱟᱨ ᱚᱠᱚᱭ ᱦᱚᱸ ᱵᱟᱠᱚ ᱛᱟᱦᱮᱱ ᱠᱟᱱᱟ, ᱦᱚᱲ ᱦᱮᱡ ᱦᱚᱸ ᱵᱟᱠᱚ ᱦᱤᱡᱩᱜ ᱠᱟᱱᱟ᱾ ᱯᱩᱨᱟᱹ ᱚᱵᱚᱥᱛᱟ ᱵᱟᱹᱱᱩᱜ ᱟᱠᱟᱫᱼᱟ᱾ ᱱᱚᱰᱮ ᱜᱟᱡᱟᱲ ᱪᱟᱵᱟᱭᱮᱱᱟ, ᱱᱚᱣᱟ ᱯᱩᱨᱟᱹ ᱯᱮ ᱧᱮᱞᱮᱜᱼᱟ, ᱯᱩᱨᱟᱹ ᱜᱟᱡᱟᱲ ᱪᱟᱵᱟ ᱟᱠᱟᱱᱟ᱾ ᱟᱨ ᱞᱟᱭᱤᱴ ᱠᱚᱠᱚ ᱞᱟᱜᱟᱣ ᱟᱠᱟᱫᱼᱟ, ᱢᱮᱱᱫᱚ ᱟᱹᱰᱤ ᱱᱟᱯᱟᱭ ᱪᱮᱦᱨᱟ ᱥᱟᱺᱦᱤᱡ ᱞᱮ ᱵᱮᱱᱟᱣ ᱟᱠᱟᱫᱼᱟ᱾ ᱱᱚᱰᱮ ᱦᱚᱲ ᱯᱟᱞᱮᱫ ᱠᱚ ᱫᱟᱬᱟ ᱵᱟᱲᱟ ᱠᱚ ᱦᱤᱡᱩᱜᱼᱟ ᱢᱮᱱᱛᱮ ᱠᱚ ᱵᱷᱟᱹᱵᱤᱭᱮᱫ ᱛᱟᱦᱮᱸᱫ, ᱢᱮᱱᱠᱷᱟᱱ ᱱᱚᱰᱮ ᱦᱚᱲ ᱵᱟᱠᱚ ᱦᱮᱡ ᱞᱮᱱᱟ, ᱢᱮᱱᱫᱚ ᱴᱟᱠᱟ ᱵᱚᱨᱵᱟᱫ ᱮᱱᱟ᱾ ᱡᱟᱦᱟᱸ ᱩᱫᱽᱫᱮᱥᱥᱚ ᱛᱮ ᱟᱢᱮᱢ ᱵᱮᱱᱟᱣᱟ, ᱚᱱᱟ ᱡᱩᱫᱤ ᱵᱟᱭ ᱦᱩᱭᱩᱜᱼᱟ, ᱮᱱᱠᱷᱟᱱ ᱴᱟᱠᱟ ᱵᱚᱨᱵᱟᱫ ᱪᱷᱟᱲᱟ ᱪᱮᱫ ᱦᱚᱸ ᱵᱟᱝᱜᱮ᱾ ᱢᱮᱱᱫᱚ 33 ᱞᱟᱠᱷ ᱴᱟᱠᱟ ᱠᱚ ᱵᱤᱞ ᱟᱠᱟᱫᱼᱟ, ᱟᱨ ᱛᱤᱱᱟᱹᱜ ᱜᱟᱱ ᱠᱚ ᱠᱟᱹᱢᱤ ᱟᱠᱟᱫᱼᱟ, ᱟᱨ ᱵᱟᱹᱠᱤ ᱡᱚᱛᱚ ᱟᱠᱚᱣᱟᱜ ᱯᱚᱠᱮᱴ ᱠᱚᱨᱮ ᱦᱚᱸᱠᱚ ᱥᱟᱢᱵᱟᱣ ᱟᱠᱟᱫᱼᱟ, ᱱᱚᱣᱟ ᱦᱚᱸ ᱟᱵᱚ ᱵᱚ ᱞᱟᱹᱭ ᱫᱟᱲᱮᱭᱟᱜᱼᱟ᱾ ᱱᱚᱝᱠᱟ ᱠᱟᱛᱮᱫ, ᱢᱮᱱᱫᱚ ᱱᱚᱰᱮ ᱢᱤᱫᱴᱟᱝ ᱜᱟᱱ ᱦᱚᱲ ᱦᱚᱸ ᱵᱟᱠᱚ ᱦᱤᱡᱩᱜᱼᱟ ᱫᱟᱬᱟ ᱵᱟᱲᱟ ᱞᱟᱹᱜᱤᱫ ᱦᱚᱸ, ᱯᱩᱨᱟᱹ ᱜᱟᱡᱟᱲ ᱪᱟᱵᱟ ᱟᱠᱟᱱᱟ᱾ ᱜᱟᱹᱭ ᱰᱟᱹᱝᱨᱤ ᱠᱚᱠᱚ ᱟᱹᱛᱤᱧᱟ, ᱱᱚᱣᱟ ᱠᱚᱨᱮ ᱠᱚ ᱤᱡ ᱵᱟᱲᱟ ᱟᱠᱟᱫᱼᱟ᱾ ᱟᱨ ᱱᱚᱜᱼᱚᱭ ᱱᱚᱝᱠᱟ ᱜᱟᱡᱟᱲ ᱪᱟᱵᱟ ᱟᱠᱟᱱᱟ ᱯᱮ ᱧᱮᱞᱮᱜᱼᱟ᱾ ᱢᱮᱱᱫᱚ ᱢᱤᱫᱴᱟᱝ ᱜᱟᱱ ᱦᱚᱲ ᱱᱚᱰᱮ ᱫᱟᱬᱟ ᱵᱟᱲᱟ ᱞᱟᱹᱜᱤᱫ ᱦᱚᱸ ᱵᱟᱭ ᱦᱤᱡᱩᱜ ᱠᱟᱱᱟ, ᱵᱟᱠᱚ ᱦᱤᱡᱩᱜ ᱠᱟᱱᱟ ᱱᱚᱰᱮ ᱚᱠᱚᱭ ᱦᱚᱸ᱾ ᱮᱱᱠᱷᱟᱱ ᱱᱚᱣᱟ ᱵᱮᱱᱟᱣ ᱠᱮᱜᱼᱟ ᱠᱚ ᱪᱮᱫᱟᱜ? ᱪᱮᱫ ᱟᱵᱚᱥᱭᱚᱠ ᱯᱟᱲᱟᱣ ᱞᱮᱱᱟ ᱱᱚᱣᱟ ᱵᱮᱱᱟᱣ ᱨᱮᱱᱟᱜ? ᱪᱮᱫᱟᱜ ᱠᱚ ᱵᱮᱱᱟᱣᱟ? ᱪᱮᱫ ᱟᱵᱚᱥᱭᱚᱠ ᱯᱟᱲᱟᱣ ᱞᱮᱱᱟ ᱱᱚᱣᱟ ᱵᱮᱱᱟᱣ ᱨᱮᱱᱟᱜ? ᱢᱮᱱᱫᱚ ᱦᱚᱲ ᱠᱷᱟᱫᱟᱱ ᱮᱨᱤᱭᱟ ᱨᱮ, ᱡᱟᱦᱟᱸ ᱮᱨᱤᱭᱟ ᱠᱷᱚᱱ ᱟᱭᱨᱚᱱ ᱚᱰᱚᱠᱚᱜ ᱠᱟᱱᱟ, ᱢᱮᱱᱫᱚ ᱠᱳᱴᱤ ᱠᱳᱴᱤ ᱴᱟᱠᱟ ᱚᱰᱚᱠᱚᱜ ᱠᱟᱱᱟ, ᱚᱱᱟ ᱮᱨᱤᱭᱟ ᱨᱮ ᱦᱚᱲ ᱡᱚᱢᱟᱜ ᱵᱟᱠᱚ ᱧᱟᱢ ᱫᱟᱲᱮᱭᱟᱜ ᱠᱟᱱᱟ, ᱥᱟᱦᱟᱱ ᱟᱹᱠᱷᱨᱤᱧ ᱠᱟᱛᱮᱫ ᱠᱚ ᱟᱹᱥᱩᱞᱚᱜ ᱠᱟᱱᱟ᱾ ᱦᱮᱸ ᱪᱮ, ᱟᱹᱰᱤᱜᱟᱱ ᱟᱹᱛᱩ ᱨᱮ ᱢᱟᱱᱮ ᱤᱞᱮᱠᱴᱨᱤ ᱦᱚᱸ ᱵᱟᱠᱚ ᱮᱢᱟ ᱟᱠᱟᱫ ᱠᱚᱣᱟ᱾ ᱟᱹᱰᱤᱜᱟᱱ ᱟᱹᱛᱩ ᱨᱮ ᱱᱤᱛᱚᱝ ᱵᱷᱳᱨ ᱵᱟᱠᱚ ᱮᱢᱟ ᱟᱠᱟᱫ ᱠᱚᱣᱟ᱾ ᱠᱷᱟᱫᱟᱱ ᱮᱨᱤᱭᱟ ᱨᱮᱱᱟᱜ ᱠᱟᱛᱷᱟᱧ ᱞᱟᱹᱭᱮᱜᱼᱟ, ᱡᱟᱦᱟᱸ ᱮᱨᱤᱭᱟ ᱠᱷᱚᱱ ᱠᱳᱴᱤ ᱠᱳᱴᱤ ᱴᱟᱠᱟ ᱤᱱᱠᱚᱢᱚᱜ ᱠᱟᱱᱟ, ᱚᱱᱟ ᱮᱨᱤᱭᱟ ᱨᱮ᱾ ᱢᱮᱱᱠᱷᱟᱱ ᱟᱨ ᱚᱱᱟ ᱠᱷᱟᱫᱟᱱ ᱮᱨᱤᱭᱟ ᱠᱷᱚᱱ ᱡᱟᱦᱟᱸ district mineral fund, DMF fund ᱨᱮ ᱯᱩᱭᱥᱟᱹ ᱡᱟᱣᱨᱟᱜ ᱠᱟᱱᱟ, ᱚᱱᱟ ᱯᱩᱭᱥᱟᱹ ᱦᱚᱸ ᱚᱠᱟ ᱞᱮᱠᱟ ᱠᱚ ᱵᱚᱨᱵᱟᱫ ᱜᱤᱰᱤᱭᱟ ᱟᱨ ᱱᱤᱡᱮᱨᱟᱜ ᱯᱚᱠᱮᱴ ᱨᱮ ᱠᱤᱪᱷᱤ ᱠᱚ ᱥᱟᱢᱵᱟᱣᱟ, ᱱᱚᱣᱟ ᱞᱟᱹᱜᱤᱫ ᱜᱮ ᱱᱚᱣᱟ ᱡᱳᱡᱚᱱᱟ ᱠᱚᱠᱚ ᱵᱮᱱᱟᱣ ᱟᱠᱟᱫᱼᱟ᱾ ᱡᱩᱫᱤ ᱱᱚᱣᱟ ᱱᱚᱰᱮ ᱵᱚ ᱧᱮᱞᱟ, ᱛᱮᱦᱮᱧ ᱱᱚᱣᱟ ᱵᱮᱱᱟᱣ ᱠᱟᱛᱮᱫ ᱦᱚᱲᱟᱜ ᱯᱷᱟᱭᱫᱟ ᱪᱮᱫ ᱦᱩᱭ ᱟᱠᱟᱱᱟ? ᱪᱮᱫ ᱞᱟᱹᱜᱤᱫ ᱠᱚ ᱵᱮᱱᱟᱣ ᱠᱮᱜᱼᱟ? ᱦᱚᱲ ᱱᱚᱰᱮ ᱪᱮᱫ ᱠᱚ ᱪᱮᱠᱟᱭᱟ ᱢᱮᱱᱛᱮ ᱠᱚ ᱵᱮᱱᱟᱣ ᱞᱮᱜᱼᱟ? ᱪᱮᱫ ᱯᱷᱟᱭᱫᱟ ᱦᱩᱭᱱᱟ? ᱪᱮᱫ ᱦᱚᱸ ᱯᱷᱟᱭᱫᱟ ᱵᱟᱝᱜᱮ, ᱠᱷᱟᱹᱞᱤ ᱵᱮᱱᱟᱣ ᱜᱤᱰᱤ ᱥᱩᱢᱩᱝ ᱟᱨ ᱪᱮᱫ ᱦᱚᱸ ᱵᱟᱝᱜᱮ, ᱯᱩᱭᱥᱟᱹ ᱵᱚᱨᱵᱟᱫ ᱜᱤᱰᱤ ᱥᱩᱢᱩᱝ ᱪᱷᱟᱲᱟ ᱪᱮᱫ ᱦᱚᱸ ᱵᱟᱝᱜᱮ᱾ ᱡᱚᱰᱟ ᱵᱞᱚᱠ ᱦᱚᱛᱮᱡ ᱛᱮ ᱱᱚᱣᱟ ᱵᱮᱱᱟᱣ ᱟᱠᱟᱱᱟ, DMF fund ᱠᱷᱚᱱᱟᱜ᱾ ᱱᱚᱜᱼᱚᱭ ᱱᱚᱝᱠᱟ ᱠᱟᱛᱮᱫ ᱢᱟᱱᱮ DMF fund ᱨᱮᱱᱟᱜ ᱴᱟᱠᱟ ᱠᱚ ᱵᱚᱨᱵᱟᱫ ᱜᱤᱰᱤᱭᱮᱜᱼᱟ, ᱪᱷᱤᱱᱪᱷᱚᱛᱚᱨ ᱜᱤᱰᱤᱭᱮᱜᱼᱟ ᱠᱚ, ᱟᱨ ᱟᱠᱚᱣᱟᱜ ᱱᱤᱡᱮᱨ ᱯᱚᱠᱮᱴ ᱨᱮᱦᱚᱸ ᱠᱤᱪᱷᱤ ᱠᱚ ᱥᱟᱢᱵᱟᱣᱮᱜᱼᱟ᱾ ᱢᱮᱱᱫᱚ ᱱᱚᱰᱮ ᱢᱤᱫᱴᱟᱝ ᱜᱟᱱ ᱦᱚᱲ ᱦᱚᱸ ᱫᱟᱬᱟ ᱵᱟᱲᱟ ᱞᱟᱹᱜᱤᱫ ᱵᱟᱠᱚ ᱦᱤᱡᱩᱜ ᱠᱟᱱᱟ, ᱵᱚᱨᱚᱝ ᱱᱚᱰᱮ ᱢᱟᱱᱮ ᱜᱤᱞᱟᱹᱥ ᱠᱚ ᱧᱩᱨ ᱟᱠᱟᱱᱟ, ᱟᱯᱮ ᱯᱮ ᱧᱮᱞ ᱫᱟᱲᱮᱭᱟᱜ ᱠᱟᱱᱟ᱾ ᱱᱚᱰᱮ ᱯᱟᱹᱨᱣᱟᱹ ᱧᱩ ᱦᱚᱲ ᱠᱚᱦᱚᱸ ᱠᱤᱪᱷᱩ ᱠᱚ ᱦᱤᱡᱩᱜ ᱠᱟᱱᱟ, ᱵᱳᱛᱚᱞ ᱠᱚ ᱧᱩᱨ ᱟᱠᱟᱱᱟ, ᱱᱚᱜᱼᱚᱭ ᱱᱟᱧ ᱫᱮᱠᱷᱟᱣ ᱟᱯᱮ ᱠᱟᱱᱟ ᱢᱤᱫᱴᱟᱝ, ᱱᱚᱝᱠᱟ ᱠᱟᱪᱚ ᱠᱚᱦᱚᱸ ᱧᱩᱨ ᱟᱠᱟᱱᱟ᱾ ᱟᱨ ᱱᱚᱰᱮ ᱵᱟᱲᱟᱭᱚᱜ ᱠᱟᱱᱟ ᱫᱚ ᱛᱤᱱᱟᱹᱜ ᱜᱟᱱ ᱢᱚᱫᱩᱣᱟ ᱠᱚᱣᱟᱜ ᱟᱰᱟ ᱵᱮᱱᱟᱜ ᱠᱟᱱᱟ ᱯᱟᱞᱮ ᱧᱤᱫᱟᱹ ᱟᱹᱭᱩᱵ ᱵᱮᱲᱟ᱾ ᱜᱤᱞᱟᱹᱥ ᱠᱚ ᱱᱚᱜᱼᱚᱭ ᱱᱚᱝᱠᱟ ᱧᱩᱨ ᱟᱠᱟᱱᱟ ᱜᱚᱴᱟ ᱯᱟᱲᱟ, ᱱᱚᱣᱟ ᱵᱷᱤᱛᱤᱨ ᱯᱟᱹᱪᱨᱤ ᱟᱠᱟᱱᱟ᱾ ᱟᱯᱮ ᱯᱮ ᱢᱮᱱᱟ ᱵᱟᱦᱨᱮ ᱠᱷᱚᱱᱮ ᱦᱚᱭ ᱚᱴᱟᱝ ᱠᱟᱜᱼᱟ, ᱵᱟᱝ, ᱯᱟᱹᱪᱨᱤ ᱟᱠᱟᱱᱟ᱾ ᱚᱸᱰᱮ ᱠᱟᱪᱚ ᱧᱩᱨ ᱟᱠᱟᱱᱟ, ᱟᱞᱟᱜᱽ ᱟᱞᱟᱜᱽ ᱠᱟᱪᱚ ᱧᱩᱨ, ᱵᱳᱛᱚᱞ ᱢᱮᱱᱟᱜᱼᱟ᱾ ᱱᱚᱰᱮ ᱢᱚᱫᱩᱣᱟ ᱠᱚᱣᱟᱜ ᱟᱰᱟ ᱵᱮᱱᱟᱣ ᱟᱠᱟᱱᱟ᱾ ᱪᱮᱫ ᱱᱚᱣᱟ ᱢᱚᱫᱩᱣᱟ ᱠᱚᱣᱟᱜ ᱟᱰᱟ ᱞᱟᱹᱜᱤᱫ ᱜᱮᱠᱚ ᱵᱮᱱᱟᱣ ᱞᱮᱜᱼᱟ? ᱱᱚᱜᱼᱚᱭ ᱧᱮᱞ ᱯᱮ, ᱱᱚᱣᱟ ᱢᱤᱫᱴᱟᱝ ᱠᱟᱪᱚ ᱵᱳᱛᱚᱞ ᱠᱟᱱᱟ᱾ ᱪᱮᱫ ᱱᱚᱣᱟ ᱢᱚᱫᱩᱣᱟ ᱠᱚᱣᱟᱜ ᱟᱰᱟ, ᱢᱚᱫᱩᱣᱟ ᱠᱚ ᱱᱚᱰᱮ ᱦᱮᱡ ᱠᱟᱛᱮ ᱯᱟᱹᱨᱣᱟᱹ ᱠᱚ ᱧᱩᱭᱟ, ᱱᱚᱣᱟ ᱞᱟᱹᱜᱤᱫ ᱠᱚ ᱵᱮᱱᱟᱣ ᱞᱮᱜᱼᱟ? ᱪᱮᱫ ᱟᱨ ᱪᱮᱫ ᱞᱟᱹᱜᱤᱫ ᱠᱚ ᱵᱮᱱᱟᱣ ᱞᱮᱜᱼᱟ? ᱱᱚᱣᱟ ᱛᱚ ᱠᱩᱠᱞᱤ ᱛᱮᱦᱮᱧ ᱦᱤᱡᱩᱜ ᱫᱚᱨᱠᱟᱨ᱾ ᱫᱚ ᱱᱚᱰᱮ ᱱᱚᱝᱠᱟ ᱜᱮ ᱜᱚᱴᱟ ᱠᱚ ᱵᱮᱱᱟᱣᱮᱜᱼᱟ᱾ ᱟᱨ ᱠᱚ ᱢᱮᱱᱮᱜᱼᱟ ᱫᱚ ᱢᱤᱫᱴᱟᱝ ᱯᱟᱨᱠ ᱠᱚ ᱵᱮᱱᱟᱣᱮᱜᱼᱟ, ᱦᱚᱲ ᱠᱚᱠᱚ ᱫᱟᱬᱟ ᱵᱟᱲᱟᱭᱟ ᱟᱨ ᱠᱚ ᱟᱹᱭᱩᱵ ᱵᱮᱲᱟ ᱠᱚ ᱫᱟᱬᱟ ᱵᱟᱲᱟᱭᱟ᱾ ᱢᱮᱱᱠᱷᱟᱱ ᱵᱟᱝ, ᱦᱚᱲ ᱱᱚᱰᱮ ᱫᱟᱬᱟ ᱫᱚ ᱵᱟᱠᱚ ᱦᱤᱡᱩᱜ ᱠᱟᱱᱟ, ᱯᱟᱹᱨᱣᱟᱹ ᱧᱩ ᱠᱚ ᱦᱤᱡᱩᱜ ᱠᱟᱱᱟ ᱟᱨ ᱠᱚ ᱪᱟᱞᱟᱜ ᱠᱟᱱᱟ᱾ ᱚᱱᱟ ᱛᱮᱜᱮ ᱱᱚᱝᱠᱟ ᱜᱟᱡᱟᱲ ᱢᱮᱱᱟᱜ ᱟᱠᱟᱫ, ᱯᱮ ᱧᱮᱞ ᱫᱟᱲᱮᱭᱟᱜ ᱠᱟᱱᱟ᱾ ᱚᱱᱛᱮ ᱢᱟ ᱚᱱᱟ ᱡᱟᱦᱟᱸ ᱜᱩᱞᱟᱹᱭ ᱠᱚ ᱵᱮᱱᱟᱣ ᱟᱠᱟᱫ, ᱚᱱᱛᱮ ᱢᱟ ᱚᱱᱟ ᱴᱟᱭᱤᱞ ᱞᱮᱠᱟᱱᱟᱜ ᱠᱚ ᱟᱴᱮᱫ ᱟᱠᱟᱫ, ᱱᱮᱛᱟᱨ ᱡᱟᱦᱟᱸ ᱦᱚᱨ ᱠᱚᱨᱮ ᱠᱚ ᱟᱴᱮᱫᱮᱜᱼᱟ, ᱢᱮᱱᱠᱷᱟᱱ ᱱᱚᱛᱮ ᱫᱚ ᱚᱱᱟ ᱦᱚᱸ ᱵᱟᱠᱚ ᱟᱴᱮᱫ ᱟᱠᱟᱫᱼᱟ᱾ ᱚᱱᱟ ᱦᱚᱸ ᱵᱟᱠᱚ ᱟᱴᱮᱫ ᱟᱠᱟᱫᱼᱟ, ᱡᱟᱦᱟᱸ ᱯᱚᱨᱮ ᱱᱚᱜᱼᱚᱭ ᱱᱚᱝᱠᱟ ᱯᱩᱨᱟᱹ ᱜᱟᱡᱟᱲ ᱪᱟᱵᱟ ᱟᱠᱟᱱᱟ᱾ ᱢᱮᱱᱫᱚ ᱢᱚᱫᱩᱣᱟ ᱠᱚᱣᱟᱜ ᱟᱰᱟ, ᱢᱚᱫᱩᱣᱟ ᱠᱚ ᱚᱠᱟ ᱞᱮᱠᱟ ᱥᱮᱯᱴᱤ ᱥᱩᱨᱚᱠᱠᱷᱟ ᱨᱮ ᱯᱟᱹᱨᱣᱟᱹ ᱠᱚ ᱧᱩᱭᱟ, ᱱᱚᱣᱟ ᱞᱟᱹᱜᱤᱫ ᱜᱮ ᱱᱚᱣᱟ DMF fund ᱠᱷᱚᱱᱟᱜ ᱜᱨᱟᱢᱤᱬ ᱩᱫᱽᱫᱟᱱ ᱧᱩᱛᱩᱢ ᱛᱮ ᱢᱤᱫᱴᱟᱝ ᱠᱚ ᱵᱮᱱᱟᱣ ᱟᱠᱟᱫᱼᱟ, ᱯᱟᱹᱪᱨᱤ ᱮᱥᱮᱫ ᱟᱠᱟᱫᱼᱟ ᱠᱚ᱾ ᱱᱚᱰᱮ ᱚᱱᱟᱛᱮ ᱴᱤᱭᱩᱵᱽᱣᱮᱞ ᱦᱚᱸ ᱢᱤᱫᱴᱟᱝ ᱠᱚ ᱵᱮᱱᱟᱣ ᱟᱠᱟᱫᱼᱟ, ᱫᱟᱜ ᱦᱚᱸ ᱟᱞᱚ ᱠᱚ ᱟᱹᱜᱩ ᱛᱚᱨᱟᱭ ᱢᱟ, ᱢᱚᱫᱩᱣᱟ ᱠᱚ ᱱᱚᱰᱮ ᱠᱷᱚᱱ ᱜᱮᱠᱚ ᱧᱩᱭ ᱢᱟ ᱢᱮᱱᱛᱮ ᱠᱚ ᱵᱮᱱᱟᱣ ᱟᱠᱟᱫᱼᱟ᱾ ᱢᱮᱱᱠᱷᱟᱱ ᱛᱮᱦᱮᱧ ᱱᱚᱰᱮ ᱠᱩᱠᱞᱤ ᱨᱟᱠᱟᱵᱼᱟ, ᱱᱚᱣᱟ DMF fund ᱨᱮᱱᱟᱜ ᱴᱟᱠᱟ, ᱡᱟᱦᱟᱸ ᱪᱮ ᱯᱩᱨᱟᱹ ᱰᱤᱥᱴᱨᱤᱠᱴ ᱨᱤᱱ ᱦᱚᱲᱟᱜ ᱴᱟᱠᱟ ᱚᱠᱟ ᱞᱮᱠᱟ ᱠᱚ ᱵᱚᱨᱵᱟᱫ ᱜᱤᱰᱤᱭᱮᱜᱼᱟ, ᱱᱚᱰᱮ ᱠᱷᱚᱱ ᱯᱮ ᱧᱮᱞ ᱫᱟᱲᱮᱭᱟᱜᱼᱟ᱾ ᱢᱮᱱᱠᱷᱟᱱ ᱱᱚᱣᱟ ᱟᱵᱚ ᱢᱮᱱ ᱨᱮᱦᱚᱸ ᱵᱚ ᱯᱷᱟᱭᱫᱟ ᱵᱟᱭ ᱦᱩᱭᱩᱜᱼᱟ᱾ ᱡᱟᱦᱟᱸ ᱛᱤᱱᱟᱹᱝ ᱠᱚᱢᱯᱞᱮᱱ ᱵᱚ ᱮᱢ ᱨᱮᱦᱚᱸ ᱯᱷᱟᱭᱫᱟ ᱵᱟᱭ ᱦᱩᱭᱩᱜᱼᱟ᱾ ᱚᱠᱚᱭ ᱪᱮᱛᱟᱱ ᱨᱮ ᱠᱟᱨᱡᱟᱱᱩᱥᱴᱷᱟᱱ ᱪᱮ ᱪᱮᱫ ᱞᱟᱹᱜᱤᱫ ᱱᱚᱣᱟ ᱡᱳᱡᱚᱱᱟ ᱠᱚ ᱵᱮᱱᱟᱣ ᱠᱮᱜᱼᱟ, ᱚᱠᱚᱭ ᱵᱮᱱᱟᱣ ᱠᱮᱜᱼᱟᱭ ᱱᱚᱣᱟ ᱡᱳᱡᱚᱱᱟ, ᱩᱱᱤ ᱴᱷᱮᱱ ᱦᱚᱸ ᱢᱤᱫᱴᱟᱝ ᱥᱚᱱᱫᱮᱦᱚ ᱦᱤᱡᱩᱜᱼᱟ᱾ ᱛᱚ ᱪᱮᱫᱟᱜ ᱵᱮᱱᱟᱣ ᱟᱠᱟᱫ ᱛᱮᱦᱮᱧ? ᱛᱮᱦᱮᱧ ᱱᱚᱰᱮ ᱪᱮᱫ ᱢᱩᱫᱩᱣᱟᱹ ᱟᱨ ᱥᱮᱛᱟ ᱠᱚ ᱵᱟᱥᱟᱜ ᱞᱟᱹᱜᱤᱫ ᱵᱮᱱᱟᱣ ᱞᱮᱜᱼᱟ? ᱪᱮᱫ ᱞᱟᱹᱜᱤᱫ ᱵᱮᱱᱟᱣ? ᱚᱠᱚᱭ ᱯᱷᱟᱭᱫᱟ ᱱᱚᱣᱟ ᱨᱮᱱᱟᱜ ᱤᱫᱤᱭᱟ? ᱱᱚᱣᱟ ᱛᱚ ᱢᱟᱨᱟᱝ ᱠᱩᱠᱞᱤ ᱨᱟᱠᱟᱵ ᱠᱟᱱᱟ᱾ ᱪᱮᱫ ᱦᱚᱸ ᱯᱷᱟᱭᱫᱟ ᱵᱟᱹᱱᱩᱜᱼᱟ, ᱚᱠᱚᱭ ᱦᱚᱲ ᱦᱚᱸ ᱱᱚᱰᱮ ᱵᱟᱠᱚ ᱦᱤᱡᱩᱜ ᱠᱟᱱᱟ᱾ ᱠᱷᱟᱹᱞᱤ ᱢᱩᱫᱩᱣᱟᱹ ᱠᱚᱜᱮ ᱱᱚᱜᱼᱚᱭ ᱱᱚᱝᱠᱟ ᱵᱚᱛᱚᱞ ᱠᱚᱠᱚ ᱜᱤᱰᱤ ᱟᱠᱟᱫᱼᱟ, ᱯᱟᱹᱨᱣᱟᱹ ᱠᱟᱪᱚ ᱵᱚᱛᱚᱞ ᱠᱚ ᱢᱮᱱᱟᱜᱼᱟ, ᱟᱨ ᱤᱱᱟᱹ ᱪᱷᱟᱲᱟ ᱠᱟᱛᱮᱫ ᱪᱮᱫ ᱦᱚᱸ ᱵᱟᱝᱜᱮ᱾ ᱢᱮᱱᱠᱷᱟᱱ ᱚᱠᱟ ᱞᱮᱠᱟ ᱵᱷᱟᱵᱽ ᱨᱮ ᱟᱯᱮ ᱯᱮ ᱧᱮᱞᱮᱜᱼᱟ, ᱢᱟᱱᱮ ᱚᱠᱟ ᱞᱮᱠᱟ ᱦᱤᱥᱟᱹᱵ ᱛᱮ DMF fund ᱨᱮᱱᱟᱜ ᱴᱟᱠᱟ ᱞᱮ ᱠᱷᱚᱨᱪᱚᱭᱟ ᱟᱨ ᱱᱤᱡᱮᱨ ᱯᱚᱠᱮᱴ ᱨᱮ ᱠᱤᱪᱷᱤ ᱞᱮ ᱥᱟᱢᱵᱟᱣᱟ? ᱟᱹᱞᱛᱩ ᱯᱷᱟᱹᱞᱛᱩ ᱠᱷᱚᱨᱪᱚ ᱢᱮᱱᱫᱚ ᱱᱚᱣᱟ ᱢᱤᱫᱴᱟᱝ ᱯᱷᱟᱹᱞᱛᱩ ᱡᱤᱱᱤᱥ ᱠᱟᱱᱟ᱾ ᱚᱸᱰᱮ ᱠᱚ ᱪᱮᱫ ᱞᱟᱹᱜᱤᱫ ᱠᱚ ᱵᱮᱱᱟᱣ ᱠᱟᱜᱼᱟ? ᱱᱚᱣᱟ ᱨᱮ ᱚᱠᱚᱭ ᱦᱚᱸ ᱵᱤᱞᱠᱩᱞ ᱯᱷᱟᱭᱫᱟ ᱜᱮ ᱵᱟᱭ ᱦᱩᱭᱩᱜ ᱠᱟᱱᱟ᱾ ᱢᱮᱱᱠᱷᱟᱱ ᱯᱷᱟᱹᱞᱛᱩ ᱢᱮᱱᱛᱮ ᱵᱟᱭ ᱵᱷᱩᱞᱩᱜᱼᱟ᱾ ᱯᱷᱟᱹᱞᱛᱩ ᱡᱤᱱᱤᱥ ᱵᱮᱱᱟᱣ ᱠᱟᱛᱮ DMF fund ᱨᱮᱱᱟᱜ ᱴᱟᱠᱟ ᱞᱮ ᱵᱚᱨᱵᱟᱫᱟ ᱟᱨ ᱠᱤᱪᱷᱤ ᱟᱞᱮᱭᱟᱜ ᱯᱚᱠᱮᱴ ᱨᱮᱞᱮ ᱥᱟᱢᱵᱟᱣᱟ, ᱱᱚᱣᱟ ᱜᱮ ᱛᱟᱠᱚ ᱟᱠᱚᱣᱟᱜ ᱩᱭᱦᱟᱹᱨ᱾ ᱟᱨ ᱱᱚᱣᱟ ᱞᱟᱹᱜᱤᱫ ᱜᱮ ᱱᱚᱝᱠᱟᱱ ᱡᱳᱡᱚᱱᱟ ᱠᱚᱠᱚ ᱵᱮᱱᱟᱣ ᱟᱠᱟᱫᱼᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱚᱨᱩᱨ ᱮᱢᱚᱜ ᱯᱮ, ᱱᱩᱠᱩ ᱚᱠᱟ ᱞᱮᱠᱟ DMF fund ᱨᱮᱱᱟᱜ ᱴᱟᱠᱟ ᱠᱚ ᱦᱚᱲᱚᱯᱮᱜᱼᱟ᱾